ᱡᱚᱦᱟᱨ ᱜᱟᱛᱮ ᱠᱚ, ᱛᱮᱦᱮᱧ ᱵᱟᱲᱟᱭ ᱦᱚᱪᱚ ᱵᱚᱱᱟ ᱡᱟᱦᱟᱸ ᱥᱟᱱᱟᱢ ᱦᱚᱲ ᱵᱚᱱ ᱵᱟᱲᱟᱭ ᱜᱮᱭᱟ, ᱵᱞᱚᱜᱟᱨ ᱵᱟᱹᱵᱩ ᱴᱩᱰᱩ ᱫᱚ, ᱟᱨ ᱩᱱᱤ ᱵᱚᱱ ᱴᱷᱤᱠᱟᱹ ᱠᱟᱫᱮ ᱜᱮᱭᱟ ᱟᱨ ᱵᱚᱱ ᱧᱮᱞ ᱴᱷᱤᱠ ᱠᱟᱫᱮ ᱜᱮᱭᱟ᱾ ᱟᱨ ᱩᱱᱤ ᱫᱚ ᱟᱵᱚ ᱦᱚᱲ ᱦᱚᱯᱚᱱ ᱞᱟᱹᱜᱤᱫ ᱫᱚ ᱟᱭᱢᱟ ᱠᱟᱛᱷᱟᱭ ᱠᱟᱹᱢᱤᱭᱮᱫ ᱛᱟᱦᱮᱱᱟ, ᱟᱭᱢᱟ ᱞᱮᱠᱟᱭ ᱠᱟᱹᱢᱤᱭᱮᱫ ᱠᱟᱱ ᱛᱟᱦᱮᱱᱟ᱾ ᱦᱮᱸ ᱜᱟᱛᱮ ᱠᱚ, ᱩᱱᱤ ᱵᱟᱨᱮᱛᱤᱧ ᱞᱟᱹᱭ ᱟᱵᱚᱱᱟ᱾ ᱦᱮᱸ ᱜᱟᱛᱮ ᱠᱚ, ᱩᱱᱤ ᱜᱮ ᱛᱮᱦᱮᱧ ᱫᱚ ᱡᱮᱞ ᱨᱮᱠᱚ ᱡᱮᱞᱟᱣ ᱞᱮᱱᱟ, ᱡᱟᱦᱟᱸ ᱫᱚ ᱡᱟᱢᱠᱟᱱᱟᱞᱤ ᱟᱛᱳ ᱨᱮ ᱡᱟᱦᱟᱸ ᱫᱚ ᱵᱤᱪᱟᱹᱨ ᱦᱩᱭ ᱞᱮᱱ, ᱫᱤᱥᱚᱢ ᱯᱟᱨᱜᱟᱱᱟ ᱵᱤᱪᱟᱹᱨ, ᱩᱱᱨᱮ ᱡᱟᱦᱟᱸ ᱫᱚ ᱩᱱᱤᱭᱟᱜ ᱵᱞᱚᱜ ᱠᱷᱟᱹᱛᱤᱨ ᱛᱮ ᱥᱮ ᱩᱱᱠᱤᱱᱟᱜ ᱵᱟᱨᱭᱟ ᱜᱚᱜᱚ ᱦᱚᱲᱟᱜ ᱵᱤᱪᱟᱹᱨ ᱛᱟᱦᱮᱸ ᱠᱟᱱᱟ, ᱩᱱᱠᱤᱱ ᱜᱚᱜᱚ ᱦᱚᱲᱟᱜ ᱡᱟᱦᱟᱸ ᱫᱚ ᱯᱨᱚᱪᱟᱨ ᱢᱳᱵᱟᱭᱤᱞ ᱨᱮ, ᱚᱱᱟ ᱠᱷᱟᱹᱛᱤᱨ ᱛᱮ ᱩᱱᱤ ᱠᱚ ᱡᱮᱞ ᱠᱚ ᱰᱟᱲᱟᱣ ᱞᱮᱱᱟ ᱵᱚᱱ ᱵᱟᱲᱟᱭ ᱜᱮᱭᱟ᱾ ᱟᱨ ᱦᱮᱸ ᱜᱟᱛᱮ ᱠᱚ, ᱚᱱᱟ ᱥᱟᱶᱛᱮ ᱟᱨᱦᱚᱸ 18 ᱡᱚᱱᱟ ᱦᱚᱲ ᱠᱚ ᱵᱚᱞᱚ ᱞᱮᱱᱟ, ᱟᱨ ᱚᱱᱠᱟ ᱞᱮᱠᱟ 18 ᱡᱚᱱᱟ ᱠᱚ ᱯᱷᱟᱸᱥᱟᱣ ᱞᱮᱱᱟ, ᱟᱨ ᱯᱷᱟᱸᱥᱟᱣ ᱞᱮᱫ ᱠᱚᱣᱟ, ᱟᱨ ᱚᱱᱠᱟᱛᱮ ᱩᱱᱠᱩ ᱡᱮᱞ ᱠᱚ ᱪᱟᱞᱟᱣ ᱞᱮᱱᱟ ᱜᱟᱛᱮ ᱠᱚ᱾ ᱦᱮᱸ ᱜᱟᱛᱮ ᱠᱚ, ᱩᱱᱠᱩ ᱜᱮ ᱛᱮᱦᱮᱧ ᱡᱮᱞ ᱠᱷᱚᱱ ᱠᱚ ᱩᱰᱩᱠ ᱮᱱᱟ᱾ ᱟᱨ ᱚᱱᱟ ᱫᱚ ᱩᱰᱩᱠ ᱠᱟᱛᱮ ᱪᱤᱠᱟᱹᱛᱮ ᱵᱟᱲᱟᱭᱮᱱᱟ, ᱚᱱᱟ ᱫᱚ ᱱᱟᱣᱟ ᱥᱟᱸᱫᱮᱥ ᱤᱭᱩᱴᱩᱵᱽ ᱪᱮᱱᱮᱞ ᱨᱮ ᱯᱷᱩᱞ ᱵᱷᱤᱰᱤᱭᱳ ᱢᱮᱱᱟᱜᱼᱟ, ᱚᱸᱰᱮ ᱥᱮᱱ ᱛᱮᱵᱚᱱ ᱧᱮᱞ ᱫᱟᱲᱮᱭᱟᱜᱼᱟ ᱜᱟᱛᱮ ᱠᱚ᱾ ᱦᱮᱸ ᱜᱟᱛᱮ ᱠᱚ, ᱚᱸᱰᱮ ᱜᱮ ᱢᱟᱞᱟ ᱞᱚᱴᱟ ᱫᱟᱜ ᱛᱮᱠᱚ ᱫᱟᱨᱟᱢᱮᱫ ᱠᱤᱱᱟ, ᱟᱨ ᱯᱩᱨᱟᱹ ᱫᱷᱩᱢᱫᱷᱟᱢ ᱛᱮ ᱯᱩᱨᱟᱹ ᱟᱛᱳ ᱠᱚ ᱨᱮᱞᱤ ᱠᱮᱫᱟ, ᱵᱚᱞᱮ ᱱᱩᱠᱤᱱ ᱩᱰᱩᱠ ᱮᱱᱟ, ᱟᱨ ᱱᱩᱠᱤᱱ ᱩᱰᱩᱠ ᱮᱱᱛᱮ ᱯᱩᱨᱟᱹ ᱠᱚ ᱨᱟᱹᱥᱠᱟᱹᱭᱮᱱᱟ ᱜᱟᱛᱮ ᱠᱚ᱾ ᱦᱮᱸ ᱜᱟᱛᱮ ᱠᱚ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱮᱱᱛᱮ ᱵᱟᱹᱵᱩ ᱴᱩᱰᱩ ᱫᱚ ᱡᱟᱦᱟᱸ ᱫᱚ ᱟᱵᱚ ᱵᱟᱠᱷᱨᱟ ᱛᱮ, ᱟᱵᱚ ᱦᱚᱲ ᱦᱚᱯᱚᱱ ᱞᱟᱹᱜᱤᱫ ᱛᱮ ᱵᱷᱟᱜᱮ ᱮ ᱠᱟᱹᱢᱤᱭᱮᱫᱟ᱾ ᱩᱱᱤ ᱢᱮᱱᱟ ᱡᱟᱭᱜᱟ ᱡᱚᱢᱤ ᱠᱚ ᱟᱞᱚᱯᱮ ᱟᱹᱠᱷᱨᱤᱧᱟ, ᱚᱱᱠᱟᱱᱟᱜ ᱡᱟᱦᱟᱸ ᱴᱷᱮᱡ ᱜᱮ ᱦᱩᱭᱩᱜ ᱠᱟᱱᱟ, ᱚᱱᱠᱟᱱᱟᱜ ᱢᱟᱢᱞᱟ ᱦᱩᱭᱩᱜ ᱠᱟᱱᱟ, ᱚᱸᱰᱮ ᱜᱚᱲᱚᱜ ᱠᱟᱱᱟᱭ᱾ ᱟᱨ ᱚᱱᱟ ᱤᱭᱟᱹᱛᱮ ᱩᱱᱠᱩ ᱦᱚᱸᱠᱚ ᱠᱩᱥᱤᱭᱮᱱ ᱛᱮ, ᱟᱨ ᱚᱸᱰᱮ ᱠᱚ ᱟᱛᱟᱝ ᱫᱟᱨᱟᱢ ᱠᱟᱱᱟ ᱢᱟᱞᱟ ᱟᱨ ᱞᱚᱴᱟ ᱫᱟᱜ ᱛᱮ ᱜᱟᱛᱮ ᱠᱚ᱾ ᱟᱨ ᱟᱹᱰᱤ ᱨᱟᱹᱥᱠᱟᱹ, ᱟᱨ ᱚᱸᱰᱮ ᱵᱚᱱ ᱧᱮᱞ ᱫᱟᱲᱮᱭᱟᱜ ᱠᱟᱱᱟ ᱪᱤᱛᱟᱹᱨ ᱨᱮ᱾ ᱟᱨ ᱫᱮᱞᱟ ᱟᱪᱪᱷᱟ, ᱛᱷᱚᱲᱟ ᱜᱟᱱ ᱵᱚᱱ ᱟᱸᱡᱚᱢ ᱠᱟᱜ ᱞᱮᱜᱮ, ᱩᱱᱠᱩᱣᱟᱜ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱫᱚ ᱵᱚᱱ ᱜᱟᱞᱢᱟᱨᱟᱜ᱾ ᱤᱧᱟᱹᱜ ᱫᱚ ᱥᱚᱞᱮ ᱢᱩᱨᱢᱩ ᱠᱟᱱᱟ᱾ ᱵᱟᱵᱟ ᱧᱩᱛᱩᱢ ᱫᱚ ᱠᱮᱥ ᱨᱮᱫᱚ ᱵᱤᱱᱟᱡᱚᱨ ᱠᱚ ᱧᱩᱛᱩᱢ ᱠᱟᱫᱟ, ᱵᱟᱵᱟ ᱧᱩᱛᱩᱢ ᱵᱤᱱᱟᱡᱚᱨ ᱢᱩᱨᱢᱩ, ᱞᱮᱠᱷᱟᱡ ᱤᱧᱟᱹᱜ ᱟᱫᱷᱟᱨ ᱠᱟᱨᱰ ᱨᱮᱫᱚ ᱢᱟᱹᱱᱤᱡᱚᱨ ᱢᱩᱨᱢᱩ ᱠᱟᱱᱟ᱾ ᱟᱪᱪᱷᱟ, ᱱᱚᱜᱼᱚᱭ ᱛᱤᱦᱤᱧ ᱟᱵᱮᱱ ᱯᱩᱨᱟᱹ ᱠᱚ, ᱟᱵᱮᱱ ᱯᱤᱪᱷᱮ ᱨᱮ ᱟᱭᱢᱟ ᱜᱟᱱ ᱦᱚᱲ ᱠᱚ ᱧᱮᱞ ᱮᱱᱟ ᱥᱮ, ᱛᱤᱦᱤᱧ ᱟᱵᱮᱱ ᱪᱮᱫ ᱠᱷᱟᱹᱛᱤᱨ ᱛᱮ ᱱᱚᱝᱠᱟ ᱢᱟᱞᱟ ᱦᱚᱨᱚᱜ ᱠᱟᱛᱮ ᱜᱚᱴᱟ ᱠᱩᱞᱦᱤ ᱵᱮᱱ ᱟᱹᱪᱩᱨ ᱮᱱᱟ? ᱛᱤᱦᱤᱧ ᱟᱞᱮ ᱫᱚ ᱚᱠᱟ ᱫᱚ ᱦᱟᱸᱰᱮ ᱜᱮ ᱪᱟᱞᱟᱣ ᱠᱟᱛᱮ ᱪᱮᱫ ᱠᱚ ᱠᱷᱟᱹᱛᱤᱨ ᱛᱮ ᱠᱚ ᱵᱷᱚᱨᱟᱣ ᱞᱮᱫ ᱞᱮ, ᱚᱱᱟ ᱫᱚ ᱥᱟᱹᱨᱤᱭᱟᱜ ᱠᱟᱛᱷᱟ ᱞᱮ ᱵᱟᱰᱟᱭ ᱟᱹᱜᱩ ᱠᱮᱫᱟ᱾ ᱛᱚ ᱟᱞᱮ ᱫᱚ ᱯᱟᱨᱜᱟᱱᱟ ᱵᱟᱹᱭᱥᱤ ᱦᱩᱭᱩᱜ ᱠᱟᱱ ᱛᱟᱦᱮᱸᱜᱼᱟ᱾ ᱟᱪᱪᱷᱟ, ᱟᱭᱢᱟ ᱜᱟᱱ ᱦᱚᱲ ᱵᱟᱠᱚ ᱵᱟᱲᱟᱭ ᱠᱮᱫᱟ ᱵᱚᱞᱮ ᱪᱮᱫ ᱠᱷᱟᱹᱛᱤᱨ ᱛᱮ, ᱚᱠᱟ ᱠᱷᱚᱡ ᱵᱮᱱ ᱦᱮᱡ ᱠᱟᱱᱟ? ᱟᱹᱞᱤᱧ ᱫᱚ ᱡᱮᱦᱮᱞ ᱠᱷᱚᱡ ᱞᱤᱧ ᱦᱮᱡ ᱠᱟᱱᱟ᱾ ᱟᱪᱪᱷᱟ᱾ ᱯᱟᱠᱩᱲ ᱡᱮᱦᱮᱞ ᱞᱤᱧ ᱛᱟᱦᱮᱸ ᱠᱟᱱᱟ᱾ ᱟᱪᱪᱷᱟ, ᱪᱮᱫ ᱪᱮᱫ ᱢᱮᱴᱟᱨ ᱨᱮᱠᱚ ᱡᱮᱦᱮᱞ ᱞᱮᱫ ᱵᱮᱱ ᱛᱮ? ᱡᱮᱦᱮᱞ ᱟᱹᱞᱤᱧᱟᱜ ᱢᱮᱴᱟᱨ ᱫᱚ ᱟᱹᱰᱤ ᱰᱷᱮᱨ ᱜᱮᱭᱟ᱾ ᱵᱚᱞᱮ 15ᱴᱤ ᱫᱷᱟᱨᱟ ᱠᱚ ᱞᱟᱜᱟᱣ ᱠᱟᱫᱟ᱾ ᱦᱮᱸ᱾ 15ᱴᱤ ᱫᱷᱟᱨᱟ, ᱫᱷᱟᱨᱟ ᱫᱚ ᱠᱟᱱᱟ ᱵᱚᱞᱮ 15ᱴᱤ ᱫᱷᱟᱨᱟ ᱠᱚ ᱞᱟᱜᱟᱣ ᱠᱟᱫᱟ᱾ ᱵᱚᱞᱮ ᱢᱟᱹᱡᱷᱤ ᱦᱟᱲᱟᱢ ᱨᱮᱱ ᱟᱭᱳ ᱦᱚᱲ, ᱵᱚᱞᱮ ᱟᱞᱮ ᱫᱚᱞᱮ ᱪᱷᱤᱲᱠᱟᱱᱤ ᱦᱚᱸᱠᱚ ᱞᱟᱜᱟᱣ ᱠᱟᱫᱟ, ᱢᱟᱨᱯᱤᱴ ᱠᱚ ᱞᱟᱜᱟᱣ ᱠᱟᱫᱟ, ᱥᱚᱱᱟ ᱜᱚᱦᱱᱟ ᱟᱹᱛᱠᱤᱨ ᱦᱚᱸᱠᱚ ᱞᱟᱜᱟᱣ ᱠᱟᱫᱟ, ᱯᱟᱭᱥᱟ ᱟᱹᱛᱠᱤᱨ ᱦᱚᱸ, ᱟᱨ ᱩᱱᱤ ᱢᱟᱹᱡᱷᱤ ᱦᱟᱲᱟᱢ ᱚᱲᱟᱜ ᱨᱮ ᱫᱟᱞ ᱠᱚ ᱞᱟᱹᱭ ᱠᱮᱫᱟ᱾ ᱟᱨ ᱚᱱᱟ ᱠᱷᱚᱡ ᱪᱮᱫ ᱪᱚ ᱵᱟᱹᱧ ᱫᱤᱥᱟᱹ ᱧᱟᱢ ᱮᱫᱟ, ᱩᱱᱟᱹᱜ ᱜᱮ ᱫᱷᱟᱨᱟ ᱠᱚ ᱞᱟᱜᱟᱣ ᱠᱟᱫᱟ᱾ ᱟᱪᱪᱷᱟ᱾ ᱟᱫᱚ ᱚᱱᱟ ᱨᱮᱱᱟᱜ ᱫᱷᱟᱨᱟ ᱨᱮᱱᱟᱜ ᱱᱤᱭᱚᱢ ᱦᱚᱸ ᱵᱟᱹᱧ ᱵᱟᱰᱟᱭᱟ, ᱪᱮᱫ ᱠᱚ ᱫᱷᱟᱨᱟ ᱞᱟᱜᱟᱣ ᱞᱮᱠᱷᱟᱡ ᱪᱮᱫ ᱠᱮᱥ ᱦᱩᱭᱩᱜᱼᱟ, ᱞᱮᱠᱤᱱ 15 ᱜᱚᱴᱮᱡ ᱫᱷᱟᱨᱟ ᱠᱚ ᱞᱟᱜᱟᱣ ᱠᱟᱜ ᱞᱮᱭᱟ᱾ ᱟᱪᱪᱷᱟ, ᱡᱮᱞ ᱠᱷᱚᱡ ᱵᱮᱱ ᱦᱮᱡ ᱠᱟᱱᱟ? ᱡᱮᱞ ᱠᱷᱚᱡ ᱞᱤᱧ ᱦᱮᱡ ᱟᱪᱪᱷᱟ, ᱡᱮᱞ ᱨᱮ ᱛᱤᱱᱟᱹᱜ ᱫᱤᱱ ᱵᱮᱱ ᱛᱟᱦᱮᱸ ᱠᱟᱱᱟ? ᱤᱧ ᱞᱟᱜᱽ ᱵᱷᱟᱜᱽ ᱛᱤᱦᱤᱧ ᱢᱟ ᱢᱮ ᱨᱮ, 3 ᱢᱮ ᱠᱚ ᱥᱟᱵ ᱞᱤᱫᱤᱧᱟ᱾ ᱟᱢᱲᱟᱯᱟᱲᱟ ᱤᱧ ᱫᱚ ᱵᱟᱯᱞᱟ ᱥᱟᱣᱫᱟ ᱤᱧ ᱪᱟᱞᱟᱣ ᱞᱮᱱᱟ, ᱱᱚᱛᱮ ᱤᱭᱟᱹ ᱥᱮᱫ ᱨᱮᱠᱚ ᱥᱟᱞᱯᱟᱛᱟ ᱪᱚᱠ ᱨᱮᱠᱚ ᱥᱟᱵ ᱠᱤᱫᱤᱧᱟ, ᱞᱟᱜᱟ ᱛᱤᱭᱳᱜ ᱠᱤᱫᱤᱧᱟ ᱠᱚ ᱯᱩᱞᱤᱥ᱾ ᱟᱨ ᱚᱸᱰᱮ ᱜᱮᱠᱚ ᱢᱤᱛᱟᱹᱧ ᱠᱟᱱᱟ, "ᱟᱢ ᱫᱚ ᱪᱤᱞᱤ ᱧᱩᱛᱩᱢ ᱢᱟ?" ᱦᱮᱸ, ᱤᱧ ᱫᱚᱧ ᱥᱚᱞᱦᱮ ᱢᱩᱨᱢᱩ ᱠᱟᱱᱟ᱾ ᱛᱚ ᱪᱚᱞᱚ ᱜᱟᱲᱤ ᱜᱷᱩᱨᱟᱣ᱾ ᱟᱫᱚᱧ ᱢᱮᱛᱟᱭ ᱠᱟᱱᱟ, "ᱴᱷᱤᱠ ᱦᱮ, ᱠᱭᱟ ᱦᱮ, ᱠᱤᱥ ᱞᱤᱭᱮ ᱜᱷᱩᱢᱮᱝᱜᱮ?" ᱦᱤᱱᱫᱤ ᱛᱮᱜᱮᱧ ᱨᱚᱲ ᱠᱮᱫᱟ᱾ ᱟᱫᱚᱧ ᱢᱮᱱᱫᱟ, "ᱴᱷᱤᱠ ᱜᱮᱭᱟ, ᱤᱧ ᱱᱚᱣᱟ ᱥᱟᱢᱟᱱ ᱤᱧ ᱤᱫᱤ ᱨᱩᱣᱟᱹᱲ ᱞᱟᱹᱜᱤᱫ ᱦᱤᱡᱩᱜ ᱟᱹᱧ, ᱪᱟᱞᱟᱜ ᱟᱵᱚᱱ ᱫᱮᱞᱟ ᱢᱤᱫ ᱛᱮ᱾" ᱛᱚ ᱢᱮᱱᱫᱟ, "ᱱᱟᱹᱭ, ᱪᱚᱞᱚ᱾" ᱥᱟᱵ ᱠᱤᱫᱤᱧ ᱠᱚ ᱥᱩᱯᱩ, ᱟᱨ ᱜᱟᱹᱰᱤ ᱪᱟᱹᱵᱤ ᱵᱟᱹᱧ ᱵᱚᱡ ᱠᱟᱜ ᱛᱟᱦᱮᱸᱫ᱾ ᱛᱚᱵᱮ ᱚᱱᱟ ᱫᱚ ᱯᱩᱞᱤᱥᱮ ᱥᱟᱵ ᱠᱮᱫᱟ ᱟᱨᱮ ᱯᱩᱞᱤᱥ ᱜᱮ ᱫᱮᱡ ᱤᱫᱤ ᱠᱮᱫᱟ ᱦᱟᱸᱰᱮ ᱦᱟᱹᱵᱤᱡ᱾ ᱟᱪᱪᱷᱟ, ᱠᱚ ᱢᱮᱱᱟ ᱵᱚᱞᱮ ᱡᱮᱦᱮᱞ ᱨᱮ ᱟᱹᱰᱤ ᱠᱚᱥᱴᱚ ᱠᱚ ᱛᱟᱦᱮᱱᱟ, ᱵᱚᱞᱮ ᱟᱹᱰᱤ ᱢᱩᱥᱠᱤᱞ᱾ ᱥᱮ ᱡᱮᱦᱮᱞ ᱵᱷᱤᱛᱨᱤ ᱨᱮ ᱪᱮᱫ ᱞᱮᱠᱟᱢ ᱟᱴᱠᱟᱨ ᱠᱮᱫᱟ? ᱤᱧ ᱡᱮᱦᱮᱞ ᱵᱷᱤᱛᱨᱤ ᱨᱮᱫᱚ ᱵᱚᱞᱮ ᱥᱮ ᱜᱤᱫᱽᱨᱟᱹ ᱢᱮᱱᱟᱜ ᱠᱚᱛᱮ ᱠᱟᱹᱴᱤᱡ ᱧᱚᱜ ᱜᱮᱭᱟ ᱠᱚ, ᱚᱱᱟ ᱠᱷᱟᱹᱛᱤᱨ ᱛᱮ ᱫᱤᱠᱠᱟᱹᱛ᱾ ᱟᱨ ᱵᱟᱠᱷᱟᱡ ᱫᱚ ᱡᱮᱦᱮᱞ ᱵᱷᱤᱛᱨᱤ ᱨᱮᱫᱚ ᱚᱸᱰᱮ ᱫᱚ ᱡᱟᱦᱟᱱ ᱡᱚᱢ ᱧᱩ ᱨᱮᱱᱟᱜ ᱠᱚᱥᱴᱚ ᱫᱚ ᱵᱟᱝ, ᱛᱟᱦᱮᱸ ᱨᱮᱱᱟᱜ ᱠᱚᱥᱴᱚ ᱫᱚ ᱵᱟᱝ᱾ ᱯᱟᱝᱠᱷᱟ ᱢᱮᱱᱟᱜᱼᱟ, ᱴᱤᱵᱷᱤᱢ ᱧᱮᱞ ᱠᱷᱟᱡ ᱴᱤᱵᱷᱤ ᱧᱮᱞ ᱢᱮ, ᱵᱤᱫᱮᱥ ᱨᱮᱱᱟᱜ ᱥᱚᱢᱟᱪᱟᱨᱮᱢ ᱧᱮᱞ ᱠᱷᱟᱡ ᱵᱤᱫᱮᱥ ᱨᱮᱱᱟᱜ ᱥᱚᱢᱟᱪᱟᱨ ᱧᱮᱞ ᱢᱮ᱾ ᱚᱸᱰᱮ ᱠᱷᱚᱡ ᱜᱮ ᱪᱮᱫ ᱪᱤᱠᱟᱹᱜ ᱠᱟᱱᱟ ᱡᱚᱛᱚᱣᱟᱜ ᱮᱢ ᱧᱮᱞᱟ᱾ ᱯᱮᱯᱟᱨ ᱦᱚᱸ ᱪᱟᱞᱟᱜ ᱠᱟᱱᱟ, ᱯᱮᱯᱟᱨᱮᱢ ᱯᱟᱲᱦᱟᱣ ᱠᱷᱟᱡ ᱯᱮᱯᱟᱨ ᱦᱚᱸ, ᱦᱳᱞᱤ ᱵᱚᱨᱮᱢ ᱜᱟᱛᱮ ᱠᱷᱟᱡ ᱦᱳᱞᱤ ᱵᱚᱨ ᱦᱚᱸ, ᱡᱮ ᱟᱢ ᱪᱮᱫ ᱮᱢ ᱱᱟᱴᱚᱠ ᱫᱟᱲᱮᱭᱟᱜᱼᱟ, ᱚᱸᱰᱮ ᱟᱢ ᱡᱚᱛᱚ ᱜᱮᱢ ᱨᱟᱹᱥᱠᱟᱹ ᱫᱟᱲᱮᱭᱟᱜᱼᱟ᱾ ᱡᱮ ᱟᱞᱚᱢ ᱞᱟᱹᱲᱦᱟᱹᱭᱟ, ᱵᱟᱠᱷᱟᱡ ᱫᱚ ᱯᱩᱞᱤᱥ ᱠᱟᱡᱟᱠ ᱫᱟᱞᱮ ᱫᱟᱞ ᱢᱮᱭᱟ᱾ ᱟᱪᱪᱷᱟ, ᱵᱚᱞᱮ ᱟᱵᱮᱱ ᱫᱚ ᱚᱠᱟ ᱪᱷᱮᱲᱠᱷᱟᱱᱤ ᱵᱟᱵᱚᱫ ᱨᱮᱠᱚ ᱤᱭᱟᱹ ᱞᱮᱫ ᱵᱮᱱᱟ? ᱦᱮᱸ, ᱪᱷᱤᱲᱠᱟᱱᱤ ᱫᱷᱟᱨᱟ ᱠᱚ ᱞᱟᱜᱟᱣ ᱟᱠᱟᱫ ᱞᱮᱭᱟ᱾ ᱱᱚᱣᱟ ᱫᱚ ᱪᱷᱤᱲᱠᱟᱱᱤ ᱫᱷᱟᱨᱟ ᱠᱟᱱᱟ, ᱟᱨ ᱵᱟᱠᱷᱟᱡ ᱫᱚ ᱤᱧ ᱫᱚ ᱱᱚᱣᱟ ᱠᱚᱫᱚ ᱵᱟᱹᱧ ᱵᱩᱡᱷᱟᱹᱣ ᱠᱟᱜᱼᱟ᱾ ᱪᱷᱤᱲᱠᱟᱱᱤ ᱪᱮᱫ ᱞᱮᱠᱟ, ᱩᱱᱤ ᱚᱠᱚᱭ ᱱᱤᱛᱚᱜ ᱪᱷᱤᱲᱠᱟᱱᱤ ᱧᱩᱛᱩᱢ ᱛᱮ ᱤᱧ ᱠᱚ ᱵᱟᱹᱭᱴᱷᱟᱹᱣ ᱠᱟᱹᱫᱤᱧ, ᱩᱱᱤ ᱫᱚ ᱤᱧ ᱨᱮᱱ ᱫᱚᱭ ᱵᱚᱠᱚᱧ ᱵᱟᱹᱦᱩ, ᱤᱧ ᱢᱟᱱᱟᱣ ᱠᱟᱫᱮᱭᱟ ᱱᱤᱛ ᱦᱟᱹᱵᱤᱡ᱾ ᱟᱪᱪᱷᱟ, ᱚᱠᱚᱭ ᱠᱮᱥ ᱟᱜ ᱵᱮᱱ ᱛᱟᱦᱮᱱᱟ, ᱚᱠᱚᱭ ᱠᱮᱥ ᱟᱜ ᱯᱮ ᱛᱟᱦᱮᱱᱟ, ᱛᱚ ᱩᱱᱤ ᱫᱚ ᱟᱯᱮ ᱨᱮᱱ ᱫᱚ ᱪᱤᱞᱤ ᱠᱟᱱᱟᱭ ᱚᱸᱰᱮ? ᱱᱚᱰᱮᱱᱤᱡ ᱢᱟᱹᱡᱷᱤ ᱦᱟᱲᱟᱢ ᱠᱟᱱᱟᱭ᱾ ᱟᱪᱪᱷᱟ᱾ ᱟᱨ ᱚᱱᱟ ᱨᱮᱫᱚ ᱵᱟᱨᱭᱟ ᱢᱮᱱᱟᱜ ᱠᱤᱱᱟ, ᱢᱟᱹᱡᱷᱤ ᱦᱟᱲᱟᱢ ᱢᱮᱱᱟᱭ ᱡᱳᱜᱮᱱᱫᱚᱨ, ᱩᱱᱠᱤᱱ ᱢᱟᱹᱡᱷᱤ ᱦᱟᱲᱟᱢ ᱟᱨ ᱡᱳᱜᱮᱱᱫᱚᱨ ᱢᱩᱨᱢᱩ, ᱱᱩᱠᱤᱱ ᱠᱤᱱ ᱥᱟᱭᱤᱱ ᱟᱠᱟᱫᱟ ᱚᱱᱟ ᱠᱮᱥ ᱰᱟᱭᱨᱤ ᱨᱮ᱾ ᱤᱱᱠᱤᱱᱟᱜ ᱠᱮᱥ ᱜᱮ ᱢᱮᱱᱟᱜᱼᱟ᱾ ᱤᱱᱠᱤᱱᱟᱜ ᱜᱮ᱾ ᱦᱮᱸ᱾ ᱥᱮ ᱱᱚᱣᱟ ᱚᱠᱟ ᱫᱚ ᱢᱟᱹᱡᱷᱤ ᱵᱟᱹᱭᱥᱤ, ᱡᱚᱢᱤ ᱵᱟᱹᱭᱥᱤ ᱞᱮ ᱵᱟᱹᱭᱥᱤ ᱞᱮᱫᱟ, ᱛᱚ ᱚᱱᱟ ᱨᱮᱫᱚ ᱪᱮᱫᱟᱜ ᱢᱮᱱᱟ, ᱵᱟᱹᱱᱩᱜᱼᱟ᱾ ᱚᱱᱟ ᱫᱚ ᱠᱷᱟᱹᱞᱤ ᱪᱷᱤᱲᱠᱟᱱᱤ ᱢᱮᱱᱟᱜᱼᱟ, ᱯᱚᱭᱥᱟ ᱟᱹᱛᱠᱤᱨ ᱢᱮᱱᱟᱜᱼᱟ, ᱫᱟᱞ ᱢᱟᱨᱯᱤᱴ ᱢᱮᱱᱟᱜᱼᱟ, ᱥᱚᱱᱟ ᱪᱟᱸᱫᱤ ᱟᱹᱛᱠᱤᱨ ᱢᱮᱱᱟᱜᱼᱟ, ᱠᱤᱪᱨᱤᱡ ᱠᱚ ᱚᱞ ᱚᱲᱮᱡ ᱢᱮᱱᱟᱜᱼᱟ᱾ ᱟᱪᱪᱷᱟ, ᱫᱟᱞ ᱢᱟᱨᱯᱤᱴ ᱫᱚ ᱚᱠᱚᱭ ᱯᱮ ᱫᱟᱞ ᱢᱟᱨᱯᱤᱴ ᱠᱮᱫ ᱛᱟᱦᱮᱸ? ᱟᱫᱚ ᱤᱧ ᱢᱟ ᱵᱟᱹᱧ ᱛᱟᱦᱮᱸ ᱠᱟᱱ᱾ ᱚ, ᱵᱟᱝ ᱛᱟᱦᱮᱸ ᱠᱟᱱᱟ? ᱵᱟᱹᱧ ᱛᱟᱦᱮᱸ ᱠᱟᱱ, ᱢᱟᱨᱯᱤᱴ ᱴᱷᱮᱡ ᱜᱮ ᱧᱮᱞ ᱜᱮ ᱵᱟᱹᱧ ᱧᱮᱞ ᱞᱮᱫᱟ᱾ ᱱᱚᱣᱟ ᱠᱚᱫᱚ ᱤᱧ ᱫᱚ ᱵᱟᱹᱧ ᱧᱮᱞ ᱟᱠᱟᱫᱟ᱾ ᱟᱨ ᱢᱟᱨᱯᱤᱴ ᱫᱚ ᱤᱧ ᱥᱟᱢᱟᱝ ᱨᱮᱫᱚ ᱪᱮᱫ ᱜᱮ ᱢᱟ ᱵᱟᱝ ᱦᱩᱭ ᱟᱠᱟᱱᱟ᱾ ᱤᱧ ᱢᱟ ᱠᱷᱩᱫ ᱚᱠᱟ ᱨᱮᱠᱚ ᱫᱟᱞ ᱟᱠᱟᱱᱟ, ᱚᱠᱟ ᱨᱮᱠᱚ ᱛᱷᱟᱯᱟᱣ ᱟᱠᱟᱱᱟ, ᱱᱚᱣᱟ ᱠᱚᱫᱚ ᱵᱤᱪᱟᱨᱟ ᱤᱧ ᱫᱚ ᱵᱟᱹᱧ ᱵᱟᱰᱟᱭᱟ᱾ ᱱᱚᱣᱟ ᱫᱚ ᱤᱧ ᱫᱚ ᱩᱱ ᱦᱤᱞᱳᱜ ᱫᱚ ᱱᱚᱰᱮᱧ ᱛᱟᱦᱮᱸ ᱠᱟᱱᱟ, ᱫᱟᱞ ᱛᱷᱟᱯᱟ ᱫᱚ ᱤᱧ ᱫᱚ ᱵᱟᱹᱧ ᱧᱮᱞ ᱟᱠᱟᱫ ᱠᱚᱣᱟ᱾ ᱱᱚᱣᱟ ᱫᱚ ᱱᱮᱰᱮ ᱜᱮ, ᱱᱮᱜᱼᱮ ᱱᱮᱰᱮ ᱜᱮ 7 ᱵᱟᱡᱮ, 8 ᱵᱟᱡᱮ ᱧᱤᱫᱟᱹ ᱦᱟᱹᱵᱤᱡ ᱩᱱ ᱦᱤᱞᱳᱜ ᱤᱧ ᱛᱟᱦᱮᱸ ᱠᱟᱱᱟ᱾ ᱚᱠᱟ ᱦᱤᱞᱳᱜ ᱵᱤᱪᱟᱹᱨ ᱦᱩᱭᱱᱟ, ᱚᱱᱟ ᱫᱚᱧ ᱵᱟᱰᱟᱭ ᱠᱟᱱ ᱛᱟᱦᱮᱸᱫ ᱜᱮᱭᱟ᱾ ᱛᱚ ᱚᱱᱟ ᱫᱚ ᱵᱤᱪᱟᱹᱨ ᱫᱚ 3 ᱵᱟᱡᱮ ᱞᱮᱠᱟ ᱢᱩᱪᱟᱹᱫ ᱟᱠᱟᱱᱟ ᱟᱨ ᱤᱧ ᱫᱚ ᱚᱲᱟᱜ ᱤᱧ ᱦᱮᱡ ᱟᱠᱟᱱᱟ᱾ 3 ᱵᱟᱡᱮ ᱞᱮᱠᱟ ᱤᱧ ᱚᱲᱟᱜ ᱤᱧ ᱦᱮᱡ ᱟᱠᱟᱱᱟ᱾ ᱵᱟᱠᱷᱟᱱ ᱤᱧ ᱫᱚ ᱱᱚᱣᱟ ᱠᱚᱫᱚ ᱡᱷᱟᱜᱽᱲᱟ ᱞᱟᱯᱷᱲᱟ ᱫᱚ ᱤᱧ ᱫᱚ ᱵᱟᱹᱧ ᱧᱮᱞ ᱟᱠᱟᱫᱟ᱾ ᱤᱧ ᱚᱲᱟᱜ ᱨᱮ ᱢᱚᱡᱽ ᱛᱤᱧ ᱛᱟᱦᱮᱸ ᱠᱟᱱᱟ᱾ ᱵᱚᱞᱮ ᱯᱷᱟᱞᱛᱩᱣᱟᱜ ᱛᱮ ᱟᱢ ᱠᱚ ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱧᱮᱞ ᱛᱮᱢ ᱵᱩᱡᱽ ᱫᱟᱲᱮᱭᱟᱜ ᱠᱟᱱᱟ ᱥᱟᱹᱨᱤᱜᱮ ᱟᱛᱟᱝ ᱫᱟᱨᱟᱢ ᱠᱮᱫ ᱠᱟᱱᱟ ᱟᱨ ᱵᱚᱱ ᱵᱩᱡᱷᱟᱹᱣ ᱠᱮᱫ ᱠᱟᱱ ᱜᱮᱭᱟ᱾ ᱟᱨ ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ, ᱟᱵᱚᱨᱮᱱ ᱱᱚᱝᱠᱟ ᱡᱟᱦᱟᱸ ᱫᱚ ᱟᱹᱭᱩᱨ ᱠᱚ ᱠᱟᱱ ᱠᱚ, ᱩᱱᱠᱩ ᱫᱚ ᱚᱱᱠᱟ ᱜᱮ ᱢᱟᱱᱚᱛ ᱮᱢᱟ ᱠᱚ ᱡᱟᱹᱨᱩᱲ ᱠᱟᱱ ᱛᱟᱵᱚᱱᱟ, ᱟᱨ ᱵᱟᱝᱠᱷᱟᱱ ᱫᱚ ᱡᱟᱦᱟᱸᱭ ᱜᱮ ᱥᱟᱯᱳᱨᱴ ᱵᱟᱠᱚ ᱮᱢᱟ ᱵᱚᱱᱟ᱾ ᱟᱨ ᱡᱮᱢᱚᱱ ᱩᱱᱠᱩᱣᱟᱜ ᱢᱚᱱᱮ ᱦᱚᱸ ᱨᱟᱹᱥᱠᱟᱹ, ᱵᱚᱞᱮ ᱱᱚᱝᱠᱟ ᱜᱮ ᱟᱵᱚᱨᱮᱱ ᱦᱚᱲ ᱠᱚ ᱟᱹᱭᱩᱨ, ᱱᱚᱝᱠᱟ ᱜᱮ ᱡᱮᱢᱚᱱ ᱠᱚ ᱟᱹᱭᱩᱨ ᱵᱚᱱ, ᱟᱨ ᱱᱚᱝᱠᱟ ᱛᱮᱠᱚ ᱞᱟᱦᱟ ᱪᱟᱞᱟᱜ ᱛᱟᱵᱚᱱ ᱵᱚᱱ, ᱞᱟᱦᱟ ᱪᱟᱞᱟᱜ ᱵᱚᱱ, ᱟᱨ ᱩᱱᱠᱩ ᱟᱵᱚᱣᱟᱜ ᱡᱟᱦᱟᱸ ᱠᱟᱱᱟ ᱱᱤᱭᱚᱢ ᱠᱚ ᱡᱮᱢᱚᱱ ᱵᱚᱱ ᱦᱟᱛᱟᱣ ᱫᱟᱲᱮᱭᱟᱜ ᱜᱟᱛᱮ ᱠᱚ᱾ ᱟᱨ ᱡᱟᱹᱥᱛᱤ ᱪᱮᱫ ᱢᱮᱱᱟᱜᱼᱟ ᱜᱟᱛᱮ ᱠᱚ, ᱟᱨ ᱱᱤᱛᱚᱜ ᱵᱚᱱ ᱧᱮᱞᱮᱫ ᱠᱟᱱ ᱥᱩᱨᱤᱭᱟᱹ ᱫᱟᱣᱟᱜ ᱦᱚᱸ ᱯᱩᱨᱟᱹ ᱢᱟᱢᱞᱟ ᱪᱟᱞᱟᱜ ᱠᱟᱱᱟ, ᱩᱱᱤᱭᱟᱜ ᱦᱚᱸ ᱯᱩᱨᱟᱹ ᱠᱚ ᱥᱮᱸᱫᱽᱨᱟᱭᱮᱫ ᱠᱟᱱᱟ, ᱯᱩᱨᱟᱹ ᱱᱤᱛᱚᱜ ᱡᱚᱱ ᱟᱱᱫᱳᱞᱚᱱ ᱠᱚ ᱢᱮᱱᱮᱫ ᱠᱟᱱᱟ, ᱱᱤᱛᱚᱜ ᱠᱨᱟᱱᱛᱤ, ᱯᱩᱨᱟᱹ ᱩᱱᱤ ᱨᱮᱱ ᱜᱤᱫᱽᱨᱟᱹ ᱠᱚᱦᱚᱸ ᱯᱩᱨᱟᱹ ᱠᱚ ᱠᱮᱱᱰᱮᱞ ᱨᱮᱞᱤ ᱠᱚ ᱞᱟᱜᱟᱣ ᱠᱟᱱᱟ, ᱟᱨ ᱚᱱᱠᱟᱛᱮ ᱩᱱᱤ CBI ᱡᱟᱸᱪ ᱨᱮᱭᱟᱜ ᱯᱩᱨᱟᱹ ᱠᱚ ᱮᱢ ᱮᱫᱟ᱾ ᱟᱨ ᱱᱚᱝᱠᱟ ᱞᱮᱠᱟ ᱠᱷᱟᱱ ᱫᱚ ᱟᱵᱚ ᱛᱷᱤᱨᱩᱜ ᱵᱟᱝ ᱛᱟᱦᱮᱱ ᱡᱟᱹᱨᱩᱲ ᱠᱟᱱ ᱛᱟᱵᱚᱱᱟ᱾ ᱟᱨ ᱵᱟᱝᱠᱷᱟᱱ ᱫᱚ ᱱᱩᱭ ᱡᱟᱦᱟᱸ ᱫᱚ ᱥᱩᱨᱮᱥ ᱫᱟ ᱦᱩᱭᱮᱱ ᱛᱟᱭ, ᱟᱨ ᱡᱟᱦᱟᱸ ᱫᱚ ᱵᱟᱹᱵᱩ ᱴᱩᱰᱩ, ᱱᱩᱠᱩ ᱫᱚ ᱵᱷᱟᱹᱜᱤ ᱠᱟᱹᱢᱤ ᱠᱷᱟᱹᱛᱤᱨ ᱛᱮ ᱱᱚᱝᱠᱟ ᱦᱩᱭ ᱠᱟᱱ ᱛᱟᱠᱚᱣᱟ ᱟᱨ ᱱᱚᱝᱠᱟᱱᱟᱜ ᱢᱩᱥᱠᱤᱞ ᱦᱩᱭ ᱠᱟᱱ ᱛᱟᱠᱚᱣᱟ, ᱩᱱᱤ ᱠᱚ ᱡᱮᱞ ᱠᱮᱫᱮᱭᱟ ᱟᱨ ᱱᱩᱭ ᱥᱩᱨᱮᱥ ᱦᱟᱸᱥᱫᱟ ᱦᱚᱸ ᱱᱚᱝᱠᱟ ᱦᱩᱭ ᱠᱟᱱ ᱛᱟᱭᱟ ᱜᱟᱛᱮ ᱠᱚ᱾ ᱟᱨ ᱱᱤᱛᱚᱜ ᱡᱟᱦᱟᱸ ᱫᱚ CBI ᱡᱟᱸᱪ ᱨᱮᱭᱟᱜ ᱜᱚᱦᱟᱨ ᱞᱟᱜᱟᱣ ᱠᱟᱱᱟ, ᱟᱨ ᱯᱩᱨᱟᱹ ᱨᱮᱞᱤ ᱪᱟᱞᱟᱜ ᱠᱟᱱᱟ ᱟᱨ ᱥᱟᱱᱟᱢ ᱡᱟᱭᱜᱟ ᱨᱮ ᱮᱢᱚᱜ ᱦᱩᱭᱩᱜ ᱠᱟᱱᱟ᱾ ᱟᱨ ᱱᱚᱝᱠᱟᱛᱮ ᱱᱩᱭ ᱫᱚ ᱦᱟᱸᱜ ᱪᱮᱫ ᱦᱩᱭᱩᱜᱼᱟ ᱞᱟᱦᱟ ᱥᱮᱫ ᱵᱟᱝ ᱵᱩᱡᱽ ᱠᱟᱱᱟ᱾ ᱟᱨ ᱡᱩᱫᱤ ᱵᱷᱟᱜᱮ ᱛᱮ ᱧᱟᱢ ᱞᱮᱱᱠᱷᱟᱡ ᱟᱨ ᱟᱯᱰᱮᱴ ᱧᱟᱢ ᱤᱫᱤᱜ ᱜᱮᱭᱟ ᱜᱟᱛᱮ ᱠᱚ᱾ ᱦᱮᱸ ᱜᱟᱛᱮ ᱠᱚ, ᱡᱟᱦᱟᱸ ᱛᱤᱱᱟᱹᱜ ᱡᱩᱫᱤ ᱟᱯᱮ ᱯᱩᱨᱟᱹ ᱵᱷᱤᱰᱤᱭᱳ ᱧᱮᱞ ᱥᱟᱱᱟ ᱯᱮᱭᱟ ᱵᱟᱹᱵᱩ ᱴᱩᱰᱩᱣᱟᱜ, ᱛᱚ ᱱᱟᱣᱟ ᱥᱟᱸᱫᱮᱥ ᱤᱭᱩᱴᱩᱵᱽ ᱪᱮᱱᱮᱞ ᱯᱮ ᱥᱮᱱ ᱫᱟᱲᱮᱭᱟᱜᱼᱟ᱾ ᱟᱨ SP ᱯᱟᱹᱠᱩᱲ ᱱᱚᱰᱮ ᱱᱤᱭᱩᱡᱽ ᱨᱮᱯᱮ ᱥᱮᱱ ᱫᱟᱲᱮᱭᱟᱜᱼᱟ, ᱚᱸᱰᱮ ᱯᱩᱨᱟᱹ ᱵᱷᱤᱰᱤᱭᱳ ᱢᱮᱱᱟᱜᱼᱟ᱾ 30-30 ᱢᱤᱱᱤᱴ ᱠᱟᱛᱮ, 20-20 ᱢᱤᱱᱤᱴ ᱠᱟᱛᱮ ᱩᱱᱠᱩᱣᱟᱜ ᱥᱣᱟᱜᱚᱛ ᱯᱮ ᱧᱮᱞ ᱫᱟᱲᱮᱭᱟᱜᱼᱟ, ᱪᱮᱫ ᱞᱮᱠᱟ ᱥᱣᱟᱜᱚᱛ ᱦᱩᱭᱩᱜ ᱠᱟᱱᱟ ᱛᱚ᱾ ᱦᱮᱸ ᱜᱟᱛᱮ ᱠᱚ, ᱱᱚᱸᱰᱮ ᱜᱮ ᱩᱱᱠᱤᱱᱟᱜ ᱵᱷᱤᱰᱤᱭᱳ ᱠᱞᱤᱯ ᱪᱮᱫᱟᱜ ᱵᱟᱹᱧ ᱤᱭᱩᱡᱽ ᱮᱫᱟ, ᱮᱱᱛᱮ ᱟᱹᱠᱤᱱ ᱜᱨᱟᱣᱩᱱᱰ ᱥᱮᱱ ᱠᱟᱛᱮ ᱠᱤᱱ ᱨᱤᱯᱳᱨᱴ ᱠᱟᱫᱟ, ᱠᱤᱱ ᱢᱮᱦᱱᱚᱛ ᱠᱟᱫᱟ ᱜᱟᱛᱮ ᱠᱚ᱾ ᱞᱮᱠᱤᱱ ᱤᱧ ᱫᱚ ᱱᱚᱣᱟ ᱜᱤᱧ ᱵᱟᱰᱟᱭ ᱦᱚᱪᱚᱭᱮᱫ ᱯᱮᱭᱟ, ᱵᱚᱞᱮ ᱥᱟᱹᱨᱤᱜᱮ ᱤᱧ ᱥᱮᱫ ᱠᱷᱚᱱ ᱥᱟᱨᱦᱟᱣ ᱤᱧ ᱮᱢᱟ ᱯᱮ ᱠᱟᱱᱟ, ᱡᱟᱦᱟᱸᱭ ᱯᱮ ᱢᱟᱱᱚᱛ ᱠᱟᱜ ᱠᱟᱱᱟ ᱟᱨ ᱯᱮ ᱟᱛᱟᱝ ᱫᱟᱨᱟᱢ ᱠᱟᱜ ᱠᱟᱱᱟ᱾ ᱮᱱᱛᱮ ᱟᱯᱮ ᱥᱟᱹᱨᱤᱭᱟᱜ ᱯᱮ ᱵᱟᱰᱟᱭ ᱠᱟᱫᱟ, ᱚᱱᱟᱛᱮ ᱱᱚᱝᱠᱟ ᱯᱮ ᱠᱟᱹᱢᱤ ᱠᱟᱫᱟ᱾ ᱦᱮᱸ ᱜᱟᱛᱮ ᱠᱚ, ᱪᱮᱫ ᱡᱟᱹᱥᱛᱤᱧ ᱢᱮᱱᱟ, ᱢᱟ ᱟᱪᱪᱷᱟ, ᱡᱚᱦᱟᱨ᱾